1925 ᱥᱟᱞ ᱨᱮ ᱜᱩᱨᱩ ᱜᱚᱢᱠᱮ ᱪᱤᱠᱤ ᱟᱵᱤᱥᱠᱟᱨ ᱠᱮᱜᱼᱟᱭ᱾ ᱟᱨ ᱚᱱᱟ ᱪᱷᱟᱨᱟᱣ ᱯᱟᱥᱱᱟᱣ ᱞᱟᱹᱜᱤᱫ ᱥᱮ ᱯᱨᱚᱪᱟᱨ ᱯᱨᱚᱥᱟᱨ ᱞᱟᱹᱜᱤᱫ ᱮᱥᱮᱠᱟ ᱡᱟᱦᱟᱸᱭ ᱢᱮᱱᱟᱭᱟ, ᱱᱩᱭ ᱯᱩᱨᱟᱹ ᱯᱷᱩᱞᱞᱤ ᱫᱟᱭᱤᱛᱛᱚᱭ ᱮᱢᱟᱫᱮᱭᱟ᱾ ᱛᱚ ᱴᱷᱤᱠ ᱱᱤᱭᱟᱹ ᱚᱠᱛᱚ ᱜᱮ 1925 ᱥᱟᱞ ᱨᱮ ᱪᱷᱟᱹᱛᱤᱠ ᱠᱚᱣᱟᱜ ᱡᱟᱦᱟᱸ ᱟᱨᱮᱥᱮᱥ ᱥᱚᱝᱜᱚᱴᱷᱚᱱ ᱢᱮᱱᱟᱜᱼᱟ, ᱚᱱᱟ ᱦᱚᱸ ᱵᱮᱨᱮᱫ ᱨᱟᱠᱟᱵ ᱮᱱᱟ᱾ ᱛᱚ ᱱᱤᱛᱚᱜ 100 ᱵᱚᱪᱷᱚᱨ ᱛᱟᱭᱚᱢ ᱧᱮᱞᱚᱜ ᱠᱟᱱᱟ ᱡᱮ ᱟᱨᱮᱥᱮᱥ ᱫᱚ ᱥᱮᱨᱢᱟ ᱞᱚᱭᱚᱝ ᱨᱮ ᱟᱨ ᱚᱞᱪᱤᱠᱤ ᱧᱮᱞᱚᱜ ᱠᱟᱱ ᱛᱟᱵᱚᱱᱟ, ᱚᱱᱟ ᱫᱚ ᱱᱤᱛ ᱦᱚᱸ ᱫᱷᱚᱨᱟᱛᱚᱞ ᱨᱮᱜᱮ᱾ ᱱᱚᱣᱟ ᱤᱫᱤ ᱠᱟᱛᱮ ᱪᱮᱫ ᱮᱢ ᱢᱮᱱᱟ? ᱟᱫᱚ ᱠᱟᱛᱷᱟ ᱦᱩᱭᱩᱜ ᱠᱟᱱᱟ, 1925 ᱥᱟᱞ ᱨᱮ ᱪᱤᱠᱤ ᱥᱤᱨᱡᱟᱹᱣ ᱟᱠᱟᱱᱟ ᱥᱮ ᱜᱩᱨᱩ ᱜᱚᱢᱠᱮ ᱟᱵᱚ ᱮᱢ ᱦᱚᱴᱚᱣᱟᱫ ᱵᱚᱱᱟᱭ ᱥᱮ ᱥᱤᱨᱡᱟᱹᱣ ᱟᱫ ᱵᱚᱱᱟᱭ᱾ ᱛᱚ ᱜᱩᱨᱩ ᱜᱚᱢᱠᱮ ᱟᱡᱟᱜ ᱛᱤ ᱛᱮᱭᱟᱜ ᱵᱮᱱᱟᱣ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱱᱩᱭ ᱟᱺᱜᱤᱵᱷᱟᱨᱮ ᱮᱢᱟᱫ ᱫᱮᱭᱟ, ᱛᱚᱵᱮ ᱫᱚ ᱤᱧ ᱢᱟ ᱱᱚᱜᱼᱚᱭ ᱤᱧ ᱮᱢᱟᱫ ᱯᱮᱭᱟ, ᱛᱚ ᱢᱟ ᱟᱫᱚ ᱟᱯᱮ ᱜᱮ ᱱᱚᱣᱟ ᱫᱚ ᱡᱚ ᱵᱟᱦᱟ ᱥᱮ ᱱᱚᱣᱟ ᱫᱟᱨᱮ ᱫᱚ ᱟᱯᱮ ᱜᱮ ᱧᱮᱞ ᱫᱟᱨᱟᱭ ᱯᱮ᱾ ᱛᱚ ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱛᱚ ᱱᱚᱣᱟ ᱫᱩᱠ ᱥᱟᱞᱟᱜ ᱞᱟᱹᱭ ᱜᱟᱱᱚᱜᱼᱟ ᱡᱮ ᱟᱵᱚᱣᱟᱜ ᱱᱚᱜᱼᱚᱭ ᱫᱤᱱ ᱠᱮ ᱫᱤᱱ ᱚᱠᱟ ᱰᱟᱦᱟᱨ ᱛᱮᱵᱚᱱ ᱰᱟᱦᱨᱟᱜ ᱠᱟᱱᱟ, ᱛᱟᱨ ᱢᱟᱱᱮ ᱱᱤᱭᱟᱹ ᱞᱟᱹᱭ ᱜᱟᱱᱚᱜᱼᱟ ᱡᱮ ᱟᱵᱚ ᱪᱤᱠᱤ ᱫᱚᱵᱚᱱ ᱫᱩᱞᱟᱹᱲᱟᱜ ᱠᱟᱱ ᱜᱮᱭᱟ ᱥᱮᱵᱚᱱ ᱦᱟᱨᱟ ᱵᱩᱨᱩ ᱨᱮᱫᱚ ᱦᱮᱱᱟᱜ ᱜᱮ ᱛᱟᱵᱚᱱᱟ, ᱢᱮᱱᱠᱷᱟᱱ ᱟᱵᱚᱨᱤᱱ ᱱᱚᱜᱼᱚᱭ ᱡᱮ ᱚᱠᱚᱭ ᱜᱟᱹᱫᱤ ᱥᱮ ᱜᱚᱫᱤ ᱨᱮᱠᱚ ᱫᱩᱲᱩᱵ ᱟᱠᱟᱱ ᱛᱟᱵᱚᱱ ᱫᱚ, ᱱᱩᱠᱩᱣᱟᱜ ᱦᱚᱸ ᱠᱤᱱᱛᱩ ᱥᱚᱫ ᱤᱪᱪᱷᱟ ᱫᱚ ᱵᱟᱹᱪᱩᱜ ᱟᱹᱱᱤᱡ᱾ ᱱᱤᱭᱟᱹ ᱤᱧ ᱴᱩᱠᱩ ᱱᱤᱭᱟᱹ ᱡᱳᱨ ᱜᱚᱞᱟ ᱛᱤᱧ ᱢᱮᱱ ᱫᱟᱲᱮᱭᱟᱜᱼᱟ, ᱥᱚᱫ ᱤᱪᱪᱷᱟ ᱵᱟᱹᱪᱩᱜ ᱠᱷᱟᱹᱛᱤᱨ ᱜᱮ ᱛᱚ ᱟᱵᱚᱨᱮᱱ ᱟᱹᱭᱩᱨᱤᱱ ᱦᱚᱲ ᱱᱤᱛᱚᱜ ᱠᱚ ᱚᱵᱷᱟᱵ ᱟᱠᱟᱱ ᱛᱟᱵᱚᱱᱟ᱾ ᱛᱚ ᱚᱱᱟ ᱠᱷᱟᱹᱛᱤᱨ ᱜᱮ ᱱᱤᱛᱚᱜ ᱟᱵᱚ ᱫᱚ ᱞᱟᱛᱟᱨ ᱨᱮᱜᱮ ᱦᱮᱱᱟᱜ ᱵᱚᱱᱟ᱾ ᱢᱮᱱᱠᱷᱟᱱ ᱱᱚᱜᱼᱚᱭ ᱵᱤᱵᱷᱤᱱᱱᱚ ᱡᱟᱭᱜᱟ ᱨᱮ ᱱᱤᱛᱚᱜ ᱟᱥᱮᱠᱟ ᱥᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱡᱟᱜ ᱠᱩᱨᱩᱢᱩᱴᱩ ᱛᱮ ᱱᱚᱜᱼᱚᱭ ᱚᱥᱴᱚᱢ ᱥᱤᱰᱩᱞ ᱨᱮ ᱟᱵᱚ ᱤᱱᱠᱞᱩᱰ ᱟᱠᱟᱱ ᱛᱟᱵᱚᱱᱟ᱾ ᱚᱱᱟ ᱥᱟᱶᱛᱮ ᱵᱤᱵᱷᱤᱱᱱᱚ ᱡᱟᱭᱜᱟ ᱨᱮ ᱱᱚᱜᱼᱚᱭ ᱪᱤᱠᱤᱛᱮ ᱪᱟᱞᱟᱜ ᱠᱟᱱᱟ᱾ ᱛᱚ ᱱᱚᱣᱟ ᱛᱚ ᱢᱤᱫ ᱫᱤᱱ ᱨᱮᱱᱟᱜ ᱵᱟᱝ ᱠᱟᱱᱟ, ᱟᱹᱰᱤ ᱥᱮᱨᱢᱟ ᱱᱚᱣᱟ ᱨᱮ ᱢᱟᱱᱮ ᱟᱱᱫᱳᱞᱚᱱ ᱥᱮ ᱵᱤᱵᱷᱤᱱᱱᱚ ᱡᱟᱭᱜᱟ ᱨᱮ ᱠᱳᱞᱠᱟᱛᱟ ᱨᱮ ᱱᱤᱨᱟᱥᱢᱩᱱᱤ ᱠᱷᱚᱱ ᱮᱦᱚᱵ ᱠᱟᱛᱮ ᱟᱵᱚ ᱡᱷᱟᱲᱜᱨᱟᱢ ᱵᱮᱛᱠᱩᱸᱫᱽᱨᱤ, ᱤᱱᱟᱹ ᱯᱚᱨᱮ ᱦᱩᱲᱟᱹ, ᱤᱱᱟᱹ ᱯᱚᱨᱮ ᱯᱩᱨᱩᱞᱤᱭᱟᱹ, ᱵᱤᱵᱷᱤᱱᱱᱚ ᱡᱟᱭᱜᱟ ᱨᱮ, ᱦᱟᱱᱛᱮ ᱩᱛᱛᱚᱨ ᱵᱚᱝᱜᱚ ᱥᱮᱱ ᱠᱚᱨᱱᱚᱡᱳᱲᱟ, ᱨᱟᱭᱜᱚᱸᱡᱽ, ᱵᱤᱵᱷᱤᱱᱱᱚ ᱡᱟᱭᱜᱟ ᱨᱮᱜᱮ, ᱛᱟᱨᱯᱚᱨᱮ ᱟᱵᱚ ᱥᱤᱞᱤᱜᱩᱲᱤ, ᱱᱚᱣᱟ ᱥᱮᱨᱢᱟ ᱯᱩᱨᱟᱹᱣ ᱚᱠᱟ ᱢᱤᱫᱩᱱ ᱦᱩᱭ ᱞᱮᱱ ᱛᱟᱦᱮᱸᱫ ᱫᱚ ᱪᱟᱢᱯᱟᱥᱟᱹᱨᱤ ᱨᱮ, ᱱᱚᱜᱼᱚ ᱱᱚᱝᱠᱟᱱᱟᱜ ᱵᱤᱵᱷᱤᱱᱱᱚ ᱡᱟᱭᱜᱟ ᱨᱮᱜᱮ ᱱᱚᱣᱟ ᱢᱤᱫᱩᱱ ᱛᱟᱞᱟ ᱛᱮᱜᱮ ᱛᱚ ᱛᱤᱱᱟᱹᱜ ᱴᱩᱠᱩ ᱟᱡ ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱤᱱᱟᱹᱜ ᱴᱩᱠᱩ ᱟᱡ ᱮ ᱠᱚᱨᱟᱣ ᱫᱟᱲᱮ ᱟᱠᱟᱣᱟ ᱱᱤᱛ ᱦᱟᱹᱵᱤᱡ ᱛᱮᱫᱚ, ᱦᱤᱥᱟᱹᱵ ᱨᱮ ᱧᱮᱞ ᱞᱮᱠᱷᱟᱱ ᱫᱚ ᱟᱡ ᱞᱮᱠᱟ ᱛᱮᱫᱚ ᱟᱹᱰᱤ ᱜᱟᱱ ᱜᱮ ᱞᱟᱦᱟ ᱤᱫᱤ ᱠᱟᱱᱟᱭ᱾ ᱛᱚ ᱟᱵᱚ ᱡᱮᱢᱚᱱ ᱚᱥᱴᱚᱢ ᱱᱚᱣᱟ ᱥᱤᱰᱩᱞ ᱨᱮ ᱤᱱᱠᱞᱩᱰ ᱟᱠᱟᱫ, ᱚᱱᱟ ᱥᱟᱶᱛᱮ ᱟᱵᱚ ᱵᱮᱝᱜᱚᱞ ᱫᱤᱥᱚᱢ ᱨᱮᱫᱚ ᱛᱚ ᱵᱤᱵᱷᱤᱱᱱᱚ ᱡᱟᱭᱜᱟ ᱨᱮ ᱟᱵᱚ ᱯᱚᱨᱥᱚᱫ ᱵᱟᱹᱪᱩᱜ ᱛᱟᱭ ᱨᱮᱦᱚᱸ, ᱢᱮᱱᱠᱷᱟᱱ ᱥᱟᱱᱛᱟᱲᱤ ᱢᱤᱰᱤᱭᱟᱢ ᱥᱠᱩᱞ ᱫᱚ ᱪᱟᱹᱞᱩ ᱟᱠᱟᱱᱟ᱾ ᱟᱵᱚ ᱱᱤᱛᱚᱜ ᱠᱟᱹᱴᱤᱡ ᱠᱷᱚᱱᱟᱜ, ᱢᱟᱱᱮ ᱯᱨᱟᱭᱢᱟᱨᱤ ᱞᱮᱵᱮᱞ ᱠᱷᱚᱱᱟᱜ ᱤᱭᱩᱱᱤᱵᱷᱟᱨᱥᱤᱴᱤ ᱞᱮᱵᱮᱞ ᱦᱟᱹᱵᱤᱡ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱫᱚᱠᱚ ᱧᱟᱢᱮᱜᱼᱟ ᱥᱮ ᱫᱟᱣ ᱫᱚᱵᱚᱱ ᱧᱟᱢᱮᱜᱼᱟ᱾ ᱟᱨ ᱱᱮᱜᱼᱮ ᱱᱤᱭᱟᱹ ᱜᱮ ᱛᱟᱭ ᱢᱩᱞ ᱮᱱᱮᱢ ᱫᱚ ᱟᱹᱫᱤᱵᱟᱹᱥᱤ ᱥᱟᱶᱛᱟ ᱪᱮ ᱞᱟᱠᱪᱟᱨ ᱥᱮᱢᱞᱮᱫᱟᱜ᱾ ᱚᱱᱟ ᱥᱟᱶᱛᱮ ᱟᱹᱰᱤ ᱜᱟᱱ ᱜᱮ ᱡᱮ ᱮᱠᱫᱚᱢ ᱫᱚᱨᱵᱟᱨ ᱨᱮᱫᱚ ᱢᱮᱱᱟᱭ ᱛᱟᱦᱮᱸᱫ, ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ, ᱢᱟᱱᱮ ᱦᱮᱰ ᱚᱯᱷᱤᱥ ᱯᱟᱦᱴᱟ ᱥᱮᱱ ᱠᱷᱚᱱᱟᱜ᱾ ᱛᱚ ᱚᱱᱟ ᱥᱟᱶᱛᱮ ᱡᱮ ᱵᱤᱵᱷᱤᱱᱱᱚ ᱡᱟᱭᱜᱟ ᱨᱮᱱᱟᱜ ᱟᱡᱟᱜ ᱡᱮ ᱚᱠᱟ ᱵᱨᱟᱧᱪ ᱠᱚ ᱢᱮᱱᱟᱜ ᱫᱚ, ᱡᱮᱢᱚᱱ ᱠᱚᱞᱞᱟᱱᱤ ᱵᱨᱟᱧᱪ, ᱟᱞᱮ ᱠᱚᱞᱞᱟᱱᱤ ᱵᱨᱟᱧᱪ ᱨᱮ ᱱᱚᱰᱮᱱᱟᱜ ᱮᱱᱮᱢ ᱦᱚᱸ ᱦᱮᱱᱟᱜ ᱜᱮᱭᱟ᱾ ᱱᱤᱭᱟᱹ ᱴᱩᱠᱩᱧ ᱞᱟᱹᱭᱟ ᱡᱮ ᱱᱚᱰᱮ ᱡᱮᱦᱮᱛᱩ ᱠᱳᱞᱠᱟᱛᱟ ᱥᱩᱨ ᱨᱮ ᱢᱮᱱᱟᱜ ᱞᱮᱭᱟ, ᱨᱟᱱᱤ ᱨᱟᱥᱢᱚᱱᱤ ᱨᱮ ᱡᱟᱦᱟᱸ ᱜᱮ, ᱢᱟᱱᱮ ᱟᱡᱟᱜ ᱚᱠᱟ ᱢᱟᱱᱮ ᱪᱮᱫ ᱞᱤᱧ ᱞᱟᱹᱭᱟ, ᱦᱩᱞᱥᱟᱹᱭ ᱡᱚᱢᱮᱞᱟᱭ᱾ ᱚᱱᱟ ᱥᱟᱶᱛᱮ ᱟᱵᱚ ᱱᱚᱣᱟ ᱥᱚᱞᱴᱞᱮᱠ ᱨᱮ ᱚᱠᱟ ᱵᱤᱠᱟᱥ ᱵᱷᱚᱵᱚᱱ ᱠᱚᱨᱮ ᱚᱠᱟ ᱦᱩᱞᱥᱟᱹᱭ ᱡᱚᱢᱮᱞᱟ ᱦᱩᱭ ᱟᱠᱟᱱᱟ, ᱱᱚᱰᱮ ᱠᱷᱚᱱᱟᱜ ᱜᱮ ᱡᱷᱚᱛᱚ ᱨᱚᱠᱚᱢᱟᱜ ᱢᱟᱱᱮ ᱜᱚᱲᱚ ᱥᱚᱯᱚᱦᱚᱫ ᱞᱮ ᱮᱢ ᱟᱠᱟᱫᱼᱟ᱾ ᱛᱚ ᱚᱱᱟ ᱮᱱᱮᱢ ᱥᱟᱶᱛᱮ ᱟᱵᱚ ᱱᱟᱛᱮ ᱱᱚᱫᱤᱭᱟ 24 ᱯᱚᱨᱜᱚᱱᱟ ᱢᱟ ᱛᱟᱦᱮᱸ ᱠᱟᱱ ᱜᱮᱭᱟ, ᱟᱵᱚ ᱱᱟᱛᱮ ᱠᱷᱚᱱᱟᱜ ᱢᱟᱱᱮ ᱥᱩᱨ ᱨᱮᱱ, ᱠᱳᱞᱠᱟᱛᱟ ᱥᱩᱨ ᱨᱮᱱᱟᱜ ᱮᱱᱮᱢ ᱫᱚ ᱡᱟᱹᱥᱛᱤ ᱜᱮ ᱛᱟᱦᱮᱸ ᱠᱟᱱᱟ᱾ ᱡᱮᱢᱚᱱ ᱦᱩᱜᱽᱞᱤ, ᱵᱚᱨᱫᱷᱚᱢᱟᱱ, ᱚᱱᱟ ᱥᱟᱶᱛᱮ ᱢᱩᱨᱥᱤᱫᱟᱵᱟᱫᱽ ᱠᱷᱚᱱᱟᱜ, ᱯᱚᱞᱥᱩᱱᱰᱟ ᱥᱮᱱ ᱠᱷᱚᱱᱟᱜ ᱦᱚᱸ ᱟᱭᱢᱟ ᱟᱭᱢᱟ ᱦᱚᱲ ᱠᱚ ᱦᱮᱡ ᱟᱠᱟᱱᱟ᱾ ᱛᱚ ᱱᱤᱭᱟᱹ ᱴᱩᱠᱩ ᱞᱟᱹᱭ ᱜᱟᱱᱚᱜᱼᱟ ᱡᱮ ᱱᱚᱜᱼᱚ ᱱᱚᱣᱟ ᱠᱚ ᱟᱵᱚᱣᱟᱜ ᱦᱩᱞᱥᱟᱹᱭ ᱡᱚᱢᱮᱞᱟᱭ ᱨᱮ ᱥᱮᱴᱮᱨ ᱠᱟᱛᱮᱫ ᱥᱮ ᱫᱤᱞᱞᱤ ᱦᱟᱹᱵᱤᱡ ᱟᱵᱚᱨᱮᱱ ᱦᱮᱰ ᱚᱯᱷᱤᱥ ᱨᱮᱱ ᱚᱠᱚᱭ ᱜᱚᱢᱠᱮ ᱠᱚ ᱛᱟᱦᱮᱸ ᱠᱟᱱᱟ, ᱩᱱᱠᱩ ᱠᱚ ᱪᱟᱞᱟᱣ ᱠᱟᱛᱮᱫ ᱡᱮ ᱱᱚᱜᱼᱚᱭ ᱤᱱᱠᱞᱩᱰ ᱟᱠᱟᱱᱟ, ᱛᱚ ᱱᱚᱣᱟ ᱜᱮ ᱢᱤᱫᱴᱤᱡ ᱢᱟᱨᱟᱝ ᱯᱟᱣᱱᱟ᱾ ᱛᱚ ᱚᱱᱟ ᱥᱟᱶᱛᱮ ᱱᱤᱛᱚᱜ ᱟᱵᱚ ᱚᱠᱟ ᱥᱟᱱᱛᱟᱞᱤ ᱢᱤᱰᱤᱭᱟᱢ ᱥᱠᱩᱞ ᱠᱚᱨᱮ ᱪᱟᱹᱞᱩᱜ ᱠᱟᱱ ᱛᱟᱵᱚᱱ ᱫᱚ, ᱛᱚ ᱢᱟᱫᱽᱫᱷᱚᱢᱤᱠ ᱠᱷᱚᱱᱟᱜ, HS ᱠᱷᱚᱱᱟᱜ, ᱟᱫᱚ ᱤᱭᱩᱱᱤᱵᱷᱟᱨᱥᱤᱴᱤ ᱥᱮ, ᱦᱳᱭ, ᱤᱭᱩᱱᱤᱵᱷᱟᱨᱥᱤᱴᱤ ᱨᱮ ᱯᱟᱲᱦᱟᱜ ᱨᱮᱱᱟᱜ ᱚᱠᱟ ᱫᱟᱣ ᱵᱚᱱ ᱧᱟᱢ ᱟᱠᱟᱫᱟ, ᱱᱚᱣᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱮᱱᱮᱢ ᱛᱟᱵᱚᱱ᱾ ᱱᱤᱭᱟᱹ ᱜᱮ ᱞᱟᱹᱭ ᱞᱤᱧ ᱞᱟᱹᱭᱟ᱾ ᱱᱤᱛᱚᱜ ᱱᱤᱛ ᱦᱟᱹᱵᱤᱡ ᱪᱟᱹᱞᱩᱜ ᱠᱟᱱ ᱜᱮᱭᱟ, ᱦᱚᱭᱛᱳ ᱯᱚᱨᱚᱵᱚᱨᱛᱤ ᱠᱟᱞ ᱨᱮ ᱟᱨᱦᱚᱸ ᱦᱚᱭᱛᱳ ᱨᱤᱥᱟᱨᱪ ᱥᱮᱱ ᱥᱮ ᱟᱵᱚ ᱟᱨᱦᱚᱸ ᱱᱚᱝᱠᱟᱱᱟᱜ, ᱢᱟᱱᱮ, ᱪᱮᱫ ᱤᱧ ᱞᱟᱹᱭᱟ, ᱡᱮ ᱟᱨᱦᱚᱸ ᱦᱟᱭᱟᱨ ᱮᱰᱩᱠᱮᱥᱚᱱ ᱧᱟᱢ ᱞᱟᱹᱜᱤᱫ ᱦᱚᱭᱛᱳ ᱠᱟᱹᱢᱤ ᱨᱮᱱᱟᱜ ᱥᱟᱨ ᱥᱟᱹᱜᱩᱱᱚᱜ ᱛᱟᱵᱚᱱᱟ᱾ ᱦᱳᱭ, ᱟᱫᱚ ᱡᱟᱦᱟᱸ ᱛᱤᱱᱟᱹᱜ ᱞᱟᱦᱟ ᱨᱮᱱᱟᱜ ᱠᱟᱛᱷᱟ ᱛᱟᱦᱮᱸ ᱠᱟᱱᱟ, ᱟᱫᱚ ᱚᱱᱟ ᱦᱤᱥᱟᱹᱵ ᱛᱮᱜᱮ ᱞᱟᱦᱟ ᱞᱮᱱᱟ ᱥᱮ ᱵᱟᱝ ᱞᱟᱦᱟ ᱞᱮᱱᱟ? ᱚᱱᱟ ᱦᱤᱥᱟᱹᱵ ᱛᱮᱫᱚ ᱱᱟᱦᱟᱜ ᱦᱚᱭᱛᱳ ᱵᱟᱝ ᱞᱟᱦᱟ ᱟᱠᱟᱱᱟ᱾ ᱛᱚ ᱠᱟᱹᱡ ᱛᱟᱞᱟᱝ ᱚᱱᱮ ᱯᱳᱭᱞᱳ ᱨᱮᱜᱮᱧ ᱞᱟᱹᱭ ᱠᱮᱜᱼᱟ ᱡᱮ ᱟᱵᱚᱨᱮᱱ ᱟᱹᱭᱩᱨᱤᱭᱟᱹ ᱠᱚ ᱚᱵᱷᱟᱵ ᱠᱷᱟᱹᱛᱤᱨ ᱡᱟᱜᱮ ᱢᱟᱨᱮ ᱜᱚᱢᱠᱮ ᱠᱚ ᱥᱮ ᱡᱟᱜᱮ ᱢᱟᱱᱮ ᱵᱮᱨᱮᱫ ᱥᱚᱢᱚᱭ ᱚᱠᱚᱭ ᱟᱵᱚ ᱱᱚᱰᱮ ᱡᱮᱢᱚᱱ ᱱᱚᱰᱮᱧ ᱞᱟᱹᱭᱟ ᱡᱮ ᱞᱟᱦᱟ ᱚᱠᱚᱭ ᱜᱚᱢᱠᱮ ᱠᱚᱠᱚ ᱛᱟᱦᱮᱸ ᱞᱮᱱ ᱛᱟᱵᱚᱱᱟ ᱟᱵᱚ ᱦᱮᱰ ᱚᱯᱷᱤᱥ ᱨᱮ, ᱩᱱᱠᱩ ᱦᱤᱭᱟᱹᱛ ᱛᱮ ᱡᱟ ᱦᱩᱭ ᱟᱠᱟᱱᱟ, ᱟᱫᱚ ᱱᱤᱛᱚᱜ ᱦᱚᱸ ᱠᱟᱹᱢᱤ ᱫᱚ ᱩᱱᱠᱩ ᱦᱤᱭᱟᱹᱛ ᱛᱮᱜᱮ ᱟᱹᱰᱤ ᱜᱟᱱ ᱪᱟᱹᱞᱩ ᱟᱠᱟᱱᱟ᱾ ᱱᱤᱛᱚᱜ ᱚᱠᱚᱭ ᱠᱚ ᱦᱮᱱᱟᱜ ᱵᱚᱱ ᱛᱟᱵᱚᱱ ᱫᱚ, ᱱᱩᱠᱩ ᱟᱛᱮ ᱦᱚᱸ ᱪᱟᱞᱟᱜ ᱠᱟᱱ ᱜᱮᱭᱟ᱾ ᱛᱚ ᱟᱥᱚᱜ ᱟᱹᱧ ᱦᱚᱭᱛᱳ ᱛᱟᱭᱚᱢ ᱫᱟᱨᱟᱢ ᱛᱮ ᱟᱨᱦᱚᱸ ᱱᱚᱣᱟ ᱨᱮᱱᱟᱜ ᱥᱩᱜᱩᱲ ᱥᱟᱹᱜᱟᱹᱭ ᱥᱮ ᱱᱚᱣᱟ ᱠᱟᱹᱢᱤ ᱦᱚᱨᱟ ᱟᱨᱦᱚᱸ ᱠᱚ ᱥᱟᱵ ᱤᱫᱤ ᱛᱟᱵᱚᱱᱟ᱾